ᱡᱚᱦᱟᱨ ᱜᱮ ᱯᱟᱹᱴᱷᱩᱣᱟᱹ ᱠᱚ᱾ ᱱᱤᱛᱚᱜ ᱡᱟᱦᱟᱸ ᱵᱚᱱ ᱯᱟᱲᱦᱟᱜᱼᱟ ᱥᱮ ᱵᱚᱱ ᱩᱫᱩᱜ ᱥᱚᱫᱚᱨ ᱟᱯᱮᱭᱟᱹᱧ, ᱚᱱᱟ ᱫᱚ ᱦᱩᱭᱩᱜ ᱠᱟᱱᱟ ᱱᱟᱹᱭᱟ ᱩᱢᱮᱨ ᱧᱟᱢ ᱚᱠᱟ ᱠᱚ ᱢᱮᱛᱟᱜᱼᱟ? ᱱᱟᱹᱭᱟ ᱩᱢᱮᱨ ᱧᱟᱢ ᱛᱮ ᱜᱚᱲᱦᱚᱱᱚᱜ ᱚᱛ ᱢᱩᱴᱷᱟᱹᱱ ᱠᱚ ᱪᱤᱛᱟᱹᱨ ᱟᱱᱛᱮ ᱜᱟᱞᱚᱪ ᱢᱮ᱾ ᱱᱤᱭᱟᱹ ᱨᱮᱱᱟᱜ ᱢᱟᱱ ᱫᱚ ᱦᱩᱭᱩᱜ ᱠᱟᱱᱟ 2/5 is equal to 7᱾ ᱛᱟᱦᱞᱮ ᱯᱟᱹᱦᱤᱞ ᱵᱚᱱ ᱧᱮᱞᱟ ᱱᱟᱹᱭᱟ ᱩᱢᱮᱨ ᱧᱟᱢ ᱚᱠᱟ ᱠᱚ ᱢᱮᱛᱟᱜᱼᱟ᱾ ᱫᱚᱨᱭᱟ ᱪᱮᱛᱟᱱ ᱡᱩᱫᱤ ᱵᱷᱩᱴᱟᱹᱜ ᱨᱟᱠᱟᱵ ᱥᱮ ᱞᱟᱹᱸᱫᱩᱵ ᱞᱮᱱᱠᱷᱟᱱ, ᱟᱨᱦᱚᱸ ᱱᱚᱝᱠᱟ ᱡᱮ ᱚᱛ ᱞᱟᱲᱟᱣ ᱠᱟᱠᱷᱟᱱᱟᱜ ᱛᱮ ᱡᱩᱫᱤ ᱚᱛ ᱦᱤᱥᱟᱹ ᱩᱥᱩᱞ ᱞᱮᱱᱠᱷᱟᱱ, ᱱᱟᱹᱭᱟᱜ ᱦᱮᱲ ᱠᱟᱹᱢᱤ ᱵᱟᱹᱲᱛᱤ ᱟᱛᱟᱨᱚᱜᱼᱟ᱾ ᱱᱤᱭᱟᱹᱜᱮ ᱱᱟᱹᱭᱟᱜ ᱡᱩᱣᱟᱹᱱ ᱨᱩᱣᱟᱹᱲ ᱠᱚ ᱥᱮ ᱨᱮᱡᱩᱵᱷᱮᱱᱴᱮᱥᱚᱱ ᱚᱯᱷ ᱨᱤᱵᱷᱟᱨ ᱠᱚ ᱢᱮᱛᱟᱜ ᱠᱟᱱᱟ᱾ ᱱᱤᱛᱚᱜ ᱫᱚᱵᱚᱱ ᱧᱮᱞᱟ ᱡᱮ ᱱᱟᱹᱭᱟᱜ ᱡᱩᱣᱟᱹᱱ ᱨᱩᱣᱟᱹᱲ ᱛᱮ ᱜᱚᱲᱦᱚᱱᱚᱜ ᱠᱟᱱ ᱚᱛ ᱢᱩᱴᱷᱟᱹᱱ ᱠᱚ ᱜᱟᱞᱚᱪ ᱫᱟᱵᱚᱱ᱾ ᱛᱟᱦᱞᱮ ᱱᱟᱹᱭᱟᱜ ᱡᱩᱣᱟᱹᱱ ᱞᱟᱵᱷ ᱥᱮ ᱡᱩᱣᱟᱹᱱ ᱨᱩᱣᱟᱹᱲ ᱠᱟᱠᱷᱟᱱᱟᱜ ᱛᱮ ᱛᱮᱭᱟᱨᱚᱜ ᱚᱛ ᱢᱩᱴᱷᱟᱹᱱ ᱠᱚᱫᱚ ᱯᱚᱭᱮᱱᱴ ᱟᱠᱟᱨ ᱨᱮᱵᱚᱱ ᱜᱟᱞᱚᱪᱟ᱾ ᱛᱟᱦᱞᱮ ᱯᱟᱹᱦᱤᱞᱟ ᱯᱚᱭᱮᱱᱴ ᱫᱚ ᱦᱩᱭᱩᱜ ᱠᱟᱱᱟ ᱱᱤᱠ ᱯᱚᱭᱮᱱᱴ᱾ ᱡᱩᱣᱟᱹᱱ ᱨᱩᱣᱟᱹᱲ ᱞᱮᱱᱠᱷᱟᱱ ᱱᱟᱹᱭ ᱡᱤᱞᱤᱧ ᱟᱛᱮ ᱢᱤᱫᱴᱮᱱ ᱴᱩᱰᱟᱹᱜ ᱩᱥᱩᱞ ᱥᱚᱝᱜᱷᱟ ᱢᱟᱨᱤ ᱱᱟᱥᱮ ᱫᱷᱟᱨᱥᱟᱨ ᱥᱟᱶ ᱞᱟᱛᱟᱨ ᱥᱚᱝᱜᱷᱟ ᱨᱮ ᱱᱟᱣᱟ ᱛᱮ ᱥᱤᱫᱩᱯ ᱫᱷᱟᱨᱥᱟᱨ ᱡᱚᱯᱲᱟᱣ ᱦᱩᱭᱩᱜᱼᱟ᱾ ᱱᱤᱭᱟᱹᱜᱮ ᱱᱤᱠ ᱴᱩᱰᱟᱹᱜ ᱥᱮ ᱱᱤᱠ ᱯᱚᱭᱮᱱᱴ ᱠᱚ ᱢᱮᱛᱟᱜ ᱠᱟᱱᱟ᱾ ᱱᱤᱭᱟᱹ ᱱᱤᱠ ᱴᱩᱰᱟᱹᱜ ᱥᱮ ᱱᱤᱠ ᱯᱚᱭᱮᱱᱴ ᱛᱮᱭᱟᱨᱚᱜ ᱞᱟᱹᱜᱤᱫ ᱱᱟᱥᱮᱜᱟᱱ ᱪᱟᱹᱨᱤᱛᱟᱜ ᱡᱟᱹᱨᱩᱲ ᱢᱮᱱᱟᱜ ᱟᱠᱟᱫᱟ᱾ ᱯᱟᱹᱦᱤᱞᱟᱜ ᱪᱟᱹᱨᱤᱛ ᱫᱚ ᱦᱩᱭᱩᱜ ᱠᱟᱱᱟ, ᱱᱤᱭᱟᱹ ᱫᱚ ᱢᱟᱨᱮ ᱱᱟᱹᱭ ᱥᱚᱝᱜᱷᱟ ᱟᱨ ᱱᱟᱣᱟ ᱱᱟᱹᱭ ᱥᱚᱝᱜᱷᱟ ᱡᱚᱯᱲᱟᱣ ᱴᱷᱟᱶ ᱡᱟᱹᱨᱩᱲᱟ᱾ ᱫᱚᱥᱟᱨᱟᱜ ᱯᱚᱭᱮᱱᱴ ᱫᱚ ᱦᱩᱭᱩᱜ ᱠᱟᱱᱟ, ᱱᱤᱠ ᱯᱚᱭᱮᱱᱴ ᱨᱮ ᱦᱚᱫᱚᱝ ᱦᱚᱫᱚᱝ ᱵᱩᱥᱟᱹᱲᱚᱜᱼᱟ ᱥᱮ ᱵᱩᱥᱟᱹᱲᱚᱜ ᱦᱩᱭᱩᱜ ᱛᱟᱭᱟ᱾ ᱛᱮᱥᱟᱨᱟᱜ ᱫᱚ ᱦᱩᱭᱩᱜ ᱠᱟᱱᱟ, ᱱᱤᱠ ᱯᱚᱭᱮᱱᱴ ᱱᱟᱹᱭᱟᱜ ᱵᱚᱦᱚᱜ ᱥᱮᱲ ᱠᱷᱚᱱ ᱦᱮᱲ ᱦᱮᱲ ᱟᱛᱮ ᱥᱮ ᱦᱮᱲ ᱛᱮ ᱚᱱᱟ ᱱᱤᱠ ᱯᱚᱭᱮᱱᱴ ᱫᱚ ᱯᱟᱞᱮᱱ ᱛᱟᱭᱚᱢ ᱥᱮᱫ ᱮ ᱯᱟᱹᱪᱷᱞᱟᱹ ᱯᱟᱹᱪᱷᱞᱟᱹ ᱛᱮ ᱮᱠᱟᱞᱮ ᱟᱸᱜᱮᱱ ᱟᱛᱟᱨᱚᱜᱼᱟ, ᱢᱟᱱᱮ ᱦᱮᱲ ᱟᱫ ᱪᱟᱵᱟ ᱟᱛᱟᱨᱚᱜᱼᱟ᱾ ᱫᱚᱥᱟᱨᱟᱜ ᱯᱚᱭᱮᱱᱴ ᱫᱚ ᱦᱩᱭᱩᱜ ᱠᱟᱱ ᱛᱟᱵᱚᱱᱟ ᱥᱚᱝᱜᱷᱟ ᱢᱩᱫᱽᱨᱮ ᱥᱚᱝᱜᱷᱟ᱾ ᱡᱩᱣᱟᱹᱱ ᱧᱟᱢ ᱠᱟᱠᱷᱟᱱᱟᱜ ᱛᱮ ᱥᱮ ᱡᱩᱣᱟᱹᱱ ᱨᱩᱣᱟᱹᱲ ᱧᱟᱢ ᱠᱟᱠᱷᱟᱱᱟᱜ ᱛᱮ ᱚᱱᱮ ᱡᱮ ᱱᱤᱠ ᱴᱩᱰᱟᱹᱜ ᱪᱮᱛᱟᱱ ᱟᱨ ᱞᱟᱛᱟᱨ ᱨᱮ ᱩᱯᱮᱞᱟᱱ ᱥᱚᱝᱜᱟ ᱢᱩᱫᱽᱨᱮ ᱟᱭᱢᱟ ᱜᱟᱱ ᱟᱯᱟᱵᱟᱹᱲᱤ ᱚᱛ ᱢᱩᱴᱷᱟᱹᱱ ᱵᱩᱥᱟᱹᱲᱚᱜᱼᱟ᱾ ᱡᱮᱞᱮᱠᱟ ᱩᱥᱩᱞ ᱚᱱᱟ ᱪᱮᱛᱟᱱ ᱥᱚᱝᱜᱷᱟ ᱫᱚ ᱯᱩᱨᱟᱹᱣ ᱥᱮ ᱦᱟᱲᱟᱢ ᱵᱤᱫᱟᱹᱞ ᱛᱟᱦᱮᱱ ᱠᱟᱠᱷᱟᱱᱟᱜ ᱛᱮ ᱚᱱᱟ ᱫᱷᱟᱨᱥᱟᱨ ᱫᱚ ᱱᱟᱥᱮ ᱫᱷᱟᱨᱥᱟᱨ ᱦᱩᱭᱩᱜᱼᱟ᱾ ᱟᱨ ᱞᱟᱛᱟᱨ ᱱᱟᱠᱷᱟ ᱫᱚ ᱢᱟᱨᱮ ᱥᱚᱝᱜᱷᱟ ᱛᱟᱦᱮᱱ ᱠᱟᱠᱷᱟᱱᱟᱜ ᱛᱮ ᱚᱱᱟ ᱫᱚ ᱟᱹᱰᱤ ᱡᱳᱨ ᱛᱮ ᱞᱟᱛᱟᱨ ᱦᱮᱲ ᱠᱟᱠᱷᱟᱱᱟᱜ ᱛᱮ ᱱᱟᱱᱦᱟ ᱜᱮ ᱟᱨ ᱜᱟᱹᱦᱤᱨ ᱠᱷᱟᱹᱛ ᱵᱩᱥᱟᱹᱲᱚᱜᱼᱟ᱾ ᱟᱨ ᱱᱤᱭᱟᱹ ᱨᱮᱱᱟᱜ ᱫᱷᱟᱨᱥᱟᱨ ᱦᱚᱸ ᱟᱹᱰᱤ ᱥᱤᱫᱩ ᱦᱩᱭᱩᱜᱼᱟ᱾ ᱱᱤᱭᱟᱹ ᱠᱤᱱ ᱵᱟᱱᱟᱨ ᱥᱚᱝᱜᱷᱟ ᱡᱚᱯᱲᱟᱣ ᱫᱷᱟᱨᱥᱟᱨ ᱨᱮ ᱠᱮᱪᱮᱫ ᱟᱱ ᱚᱡᱮᱛᱮ ᱵᱤᱥᱮᱥᱟᱱ ᱢᱤᱫᱴᱮᱱ ᱚᱛ ᱢᱩᱴᱷᱟᱹᱱ ᱛᱮᱭᱟᱨᱚᱜᱼᱟ, ᱡᱟᱦᱟᱸ ᱫᱚ ᱫᱟᱹᱵᱤ ᱴᱚᱴᱷᱟ ᱠᱚ ᱢᱮᱛᱟᱜ ᱠᱟᱱᱟ, ᱥᱳᱞᱰᱟᱨ ᱞᱮᱱᱰ ᱠᱚ ᱢᱮᱛᱟᱜ ᱠᱟᱱᱟ᱾ ᱚᱱᱟ ᱵᱟᱫ ᱠᱟᱛᱮ ᱨᱮᱦᱚᱸ ᱞᱟᱛᱟᱨ ᱥᱚᱝᱜᱷᱟ ᱟᱲᱮᱛᱮ ᱥᱮ ᱚᱥᱟᱨ ᱨᱮ ᱧᱮᱞ ᱧᱟᱢᱚᱜᱼᱟ, ᱡᱟᱦᱟᱸ ᱢᱟᱨᱮ ᱜᱟᱹᱦᱤᱨ ᱥᱚᱝᱜᱷᱟ ᱢᱩᱫᱽᱨᱮ ᱯᱟᱞᱮᱱ ᱜᱟᱹᱦᱤᱨ ᱱᱟᱣᱟ ᱥᱚᱝᱜᱷᱟ ᱢᱮᱱᱟᱜᱼᱟ᱾ ᱟᱨ ᱱᱤᱭᱟᱹ ᱥᱚᱝᱜᱟ ᱜᱮ ᱥᱚᱝᱜᱟ ᱢᱩᱫᱽᱨᱮ ᱥᱚᱝᱜᱟ ᱠᱚ ᱢᱮᱛᱟᱜ ᱠᱟᱱᱟ, ᱥᱮ ᱵᱟᱨ ᱛᱟᱞᱟ ᱥᱚᱝᱜᱟ ᱦᱚᱸᱠᱚ ᱢᱮᱛᱟᱜᱼᱟ᱾ ᱫᱚᱥᱟᱨ ᱫᱷᱟᱣ ᱛᱮ ᱱᱤᱭᱟᱹ ᱦᱮᱲ ᱪᱟᱨᱠᱷᱟ ᱮᱦᱚᱵᱚᱜ ᱠᱟᱠᱷᱟᱱᱟᱜ ᱛᱮ, ᱥᱮ ᱫᱚᱥᱟᱨ ᱫᱷᱟᱣ ᱦᱮᱲ ᱪᱟᱨᱠᱷᱟ ᱛᱮ ᱱᱤᱭᱟᱹ ᱥᱚᱝᱜᱟ ᱩᱯᱮᱞᱚᱜ ᱛᱮ, ᱱᱤᱭᱟᱹ ᱫᱚ ᱴᱩᱭᱤᱠ ᱥᱟᱭᱠᱞᱤᱠ ᱵᱷᱮᱞᱤ ᱦᱚᱸᱠᱚ ᱢᱮᱛᱟᱜᱼᱟ᱾ ᱱᱤᱭᱟᱹ ᱥᱚᱝᱜᱟ ᱢᱩᱫᱽᱨᱮ ᱥᱚᱝᱜᱟ ᱵᱩᱥᱟᱹᱲᱚᱜ ᱞᱟᱹᱜᱤᱫ ᱱᱟᱥᱮᱜᱟᱱ ᱪᱟᱹᱨᱤᱛᱟᱜ ᱡᱟᱹᱨᱩᱲ ᱢᱮᱱᱟᱜ ᱟᱠᱟᱫᱟ᱾ ᱡᱮᱞᱮᱠᱟ, ᱯᱟᱹᱦᱤᱞᱟᱜ ᱫᱚ ᱦᱩᱭᱩᱜ ᱠᱟᱱᱟ ᱢᱟᱨᱮ ᱥᱚᱝᱜᱟ ᱚᱥᱟᱨ ᱟᱨ ᱱᱟᱣᱟ ᱥᱚᱝᱜᱟ ᱫᱚ ᱱᱟᱱᱦᱟ ᱥᱤᱫᱩᱯ ᱟᱱ ᱜᱮ ᱦᱩᱭᱩᱜᱼᱟ᱾ ᱫᱚᱥᱟᱨᱟᱜ ᱯᱚᱭᱮᱱᱴ ᱫᱚ ᱦᱩᱭᱩᱜ ᱠᱟᱱᱟ, ᱱᱟᱹᱭ ᱛᱤᱱᱟᱹᱜ ᱫᱷᱟᱣ ᱡᱩᱣᱟᱹᱱᱮ ᱧᱟᱢ ᱨᱩᱣᱟᱹᱲᱟ, ᱩᱱᱟᱹᱜ ᱫᱷᱟᱣ ᱱᱟᱹᱭ ᱥᱚᱝᱜᱟ ᱵᱩᱥᱟᱹᱲᱚᱜᱼᱟ᱾ ᱛᱮᱥᱟᱨᱟᱜ ᱫᱚ ᱦᱩᱭᱩᱜ ᱠᱟᱱᱟ, ᱱᱟᱣᱟ ᱟᱨ ᱢᱟᱨᱮ ᱱᱟᱹᱭ ᱥᱚᱝᱜᱟ ᱡᱚᱯᱲᱟᱣ ᱴᱷᱟᱶ ᱨᱮ ᱫᱟᱹᱵᱤ ᱴᱚᱴᱷᱟ ᱜᱚᱲᱦᱚᱱᱚᱜᱼᱟ ᱥᱮ ᱛᱮᱭᱟᱨᱚᱜᱼᱟ᱾ ᱛᱮᱥᱟᱨᱟᱜ ᱯᱚᱭᱮᱱᱴ ᱫᱚ ᱦᱩᱭᱩᱜ ᱠᱟᱱ ᱛᱟᱵᱚᱱᱟ ᱨᱤᱵᱷᱟᱨ ᱴᱮᱨᱟᱥ ᱥᱮ ᱱᱟᱹᱭ ᱢᱟᱪᱟ᱾ ᱡᱩᱣᱟᱹᱱ ᱧᱟᱢ ᱨᱩᱣᱟᱹᱲ ᱠᱟᱠᱷᱟᱱᱟᱜ ᱛᱮ ᱱᱟᱹᱭᱟᱜ ᱞᱟᱛᱟᱨ ᱦᱮᱲ ᱵᱟᱹᱲᱛᱤᱜᱼᱟ᱾ ᱟᱨ ᱚᱱᱟ ᱠᱟᱠᱷᱟᱱᱟᱜ ᱛᱮ ᱥᱚᱝᱜᱟ ᱢᱩᱫᱽᱨᱮ ᱱᱟᱹᱭ ᱱᱟᱣᱟ ᱛᱮ ᱜᱟᱹᱦᱤᱨ ᱥᱚᱝᱜᱟᱭ ᱵᱩᱥᱟᱹᱲᱟ᱾ ᱚᱱᱟ ᱠᱟᱠᱷᱟᱱᱟᱜ ᱛᱮ ᱢᱟᱨᱮ ᱥᱚᱝᱜᱟ ᱱᱟᱣᱟ ᱱᱟᱹᱭ ᱥᱚᱝᱜᱟ ᱵᱟᱱᱟᱨ ᱱᱟᱠᱷᱟ ᱨᱮ ᱪᱤᱠᱟᱹᱜᱼᱟᱭ? ᱢᱟᱪᱟ ᱥᱮ ᱥᱩᱯᱟᱱᱮ ᱧᱮᱞ ᱧᱟᱢᱚᱜᱼᱟ᱾ ᱱᱤᱭᱟᱹᱜᱮ ᱱᱟᱹᱭ ᱢᱟᱪᱟ ᱥᱮ ᱨᱤᱵᱷᱟᱨ ᱴᱮᱨᱟᱥ ᱠᱚ ᱢᱮᱛᱟᱜᱼᱟ᱾ ᱱᱤᱭᱟᱹ ᱨᱤᱵᱷᱟᱨ ᱴᱮᱨᱟᱥ ᱩᱯᱮᱞᱮ ᱞᱟᱹᱜᱤᱫ ᱱᱟᱥᱮᱜᱟᱱ ᱪᱟᱹᱨᱤᱛ ᱡᱟᱹᱨᱩᱲ ᱞᱟᱜᱟᱜᱼᱟ᱾ ᱚᱱᱟ ᱯᱟᱹᱦᱤᱞ ᱪᱟᱹᱨᱤᱛ ᱫᱚ ᱦᱩᱭᱩᱜ ᱠᱟᱱᱟ ᱪᱮᱫ? ᱱᱟᱹᱭ ᱨᱮᱭᱟᱜ ᱵᱟᱱᱟᱨ ᱱᱟᱠᱷᱟ ᱨᱮ ᱱᱤᱭᱟᱹ ᱫᱚ ᱥᱤᱲᱤ ᱥᱮ ᱫᱷᱟᱯ ᱞᱮᱠᱟ ᱧᱮᱞ ᱧᱟᱢᱚᱜᱼᱟ᱾ ᱫᱚᱥᱟᱨᱟᱜ ᱫᱚ ᱦᱩᱭᱩᱜ ᱠᱟᱱᱟ, ᱟᱭᱢᱟ ᱫᱷᱟᱣ ᱦᱮᱲ ᱪᱟᱨᱠᱟ ᱠᱟᱠᱷᱟᱱᱟᱜ ᱛᱮ ᱱᱤᱭᱟᱹ ᱴᱚᱴᱷᱟ ᱨᱮ ᱟᱭᱢᱟ ᱱᱚᱫᱤ ᱱᱟᱹᱭ ᱢᱟᱪᱟ ᱧᱮᱞ ᱧᱟᱢᱚᱜᱼᱟ᱾ ᱛᱮᱥᱟᱨᱟᱜ ᱫᱚ ᱦᱩᱭᱩᱜ ᱠᱟᱱᱟ, ᱞᱟᱛᱟᱨ ᱨᱮ ᱱᱟᱹᱭ ᱢᱟᱪᱟ ᱪᱮᱛᱟᱱ ᱱᱟᱹᱭ ᱢᱟᱪᱟ ᱞᱟᱛᱟᱨᱟᱜ ᱞᱟᱹᱭ ᱢᱟᱪᱟ ᱠᱷᱚᱱ ᱪᱮᱛᱟᱱ ᱨᱮᱱᱟᱜ ᱞᱟᱹᱭ ᱢᱟᱪᱟ ᱪᱤᱠᱟᱹᱜ ᱠᱟᱱᱟ? ᱯᱟᱞᱮ ᱱᱟᱛᱮ ᱪᱤᱠᱟᱹ ᱜᱮᱭᱟ? ᱱᱟᱣᱟ ᱜᱮᱭᱟ᱾ ᱱᱤᱭᱟᱹ ᱞᱟᱹᱭ ᱢᱟᱪᱟ ᱫᱚ ᱟᱵᱟᱨ ᱠᱟᱹᱴᱤᱡ ᱪᱟᱱᱟᱪ ᱛᱮᱵᱚᱱ ᱦᱟᱹᱴᱤᱧ ᱟᱠᱟᱫᱟ᱾ ᱚᱱᱟ ᱪᱟᱱᱟᱪ ᱠᱚᱫᱚ ᱦᱩᱭᱩᱜ ᱠᱟᱱᱟ, ᱯᱳᱭᱞᱳ ᱫᱚ ᱦᱩᱭᱩᱜ ᱠᱟᱱᱟ ᱠᱟᱛᱨᱟᱣ ᱞᱟᱹᱭ ᱢᱟᱪᱟ ᱥᱮ ᱯᱮᱭᱟᱨᱰ ᱴᱮᱨᱟᱥ᱾ ᱱᱤᱭᱟᱹ ᱫᱚ ᱚᱠᱟᱴᱟᱜ ᱠᱚ ᱢᱮᱛᱟᱜ ᱠᱟᱱᱟ? ᱡᱩᱣᱟᱹᱱ ᱧᱟᱢ ᱨᱩᱣᱟᱹᱲ ᱚᱠᱛᱮ ᱥᱮ ᱠᱟᱠᱷᱟᱱᱟᱜ ᱛᱮ ᱥᱚᱝᱜᱷᱟ ᱨᱮᱱᱟᱜ ᱵᱟᱱᱟᱨ ᱱᱟᱠᱷᱟ ᱥᱚᱢᱟᱱ ᱩᱥᱩᱞᱟᱱ ᱡᱳᱲᱟ ᱡᱳᱲᱟ ᱞᱟᱹᱭ ᱢᱟᱪᱟ ᱧᱮᱞ ᱧᱟᱢ ᱞᱮᱱᱠᱷᱟᱱ ᱚᱱᱟᱜᱮ ᱠᱟᱛᱨᱟᱣ ᱞᱟᱹᱭ ᱢᱟᱪᱟ ᱠᱚ ᱢᱮᱛᱟᱜᱼᱟ᱾ ᱫᱚᱥᱟᱨᱟᱜ ᱫᱚ ᱦᱩᱭᱩᱜ ᱠᱟᱱᱟ ᱵᱮᱡᱚᱲ ᱞᱟᱹᱭ ᱢᱟᱪᱟ, ᱟᱱᱯᱮᱭᱟᱨᱰ ᱴᱮᱨᱟᱥ᱾ ᱱᱤᱭᱟᱹ ᱫᱚ ᱚᱠᱟᱴᱟᱜ ᱠᱚ ᱢᱮᱛᱟᱜ ᱠᱟᱱᱟ? ᱞᱟᱹᱭ ᱢᱟᱪᱟ ᱠᱚᱫᱚ ᱥᱚᱝᱜᱷᱟ ᱵᱟᱱᱟᱨ ᱱᱟᱠᱷᱟ ᱡᱚᱠᱷᱚᱱ ᱵᱟᱝ ᱥᱚᱢᱟᱱ ᱩᱥᱩᱞ ᱨᱮ ᱧᱮᱞ ᱧᱟᱢᱚᱜ ᱠᱷᱟᱡ, ᱢᱤᱫᱴᱮᱱ ᱫᱚ ᱪᱚᱴ ᱧᱚᱜ ᱨᱮ, ᱢᱤᱫᱴᱮᱱ ᱫᱚ ᱞᱟᱛᱟᱨ ᱧᱚᱜ ᱨᱮ, ᱟᱨ ᱛᱷᱚᱲᱟ ᱞᱟᱛᱟᱨ ᱧᱚᱜ ᱨᱮ, ᱡᱩᱫᱤ ᱵᱟᱝ ᱥᱚᱢᱟᱱ ᱩᱥᱩᱞ ᱨᱮ ᱛᱮᱭᱟᱨ ᱞᱮᱱᱠᱷᱟᱱ, ᱛᱚᱠᱷᱚᱱ ᱚᱱᱟᱜᱮ ᱵᱮᱡᱚᱲ ᱞᱟᱹᱭ ᱢᱟᱪᱟ ᱠᱚ ᱢᱮᱛᱟᱜᱼᱟ᱾ ᱛᱮᱥᱟᱨᱟᱜ ᱫᱚ ᱦᱩᱭᱩᱜ ᱠᱟᱱᱟ ᱪᱮᱫ? ᱚᱥᱟᱨ ᱞᱟᱹᱭ ᱢᱟᱪᱟ, ᱥᱴᱨᱮᱴ ᱴᱮᱨᱟᱥ᱾ ᱟᱭᱢᱟ ᱫᱤᱱ ᱥᱮ ᱟᱭᱢᱟ ᱫᱷᱟᱣ ᱛᱮ ᱦᱮᱨ ᱪᱟᱲᱠᱟ ᱠᱟᱠᱷᱟᱱᱟᱜ ᱛᱮ, ᱥᱮ ᱟᱭᱢᱟ ᱫᱤᱱ ᱫᱷᱚᱨᱮ ᱦᱮᱨ ᱪᱟᱨᱠᱷᱟ ᱪᱟᱞᱟᱜ ᱠᱟᱠᱷᱟᱱᱟᱜ ᱛᱮ ᱯᱟᱥᱱᱟᱣᱟᱱ ᱰᱩᱵᱟᱹ ᱴᱚᱴᱷᱟ ᱥᱮ ᱡᱮᱴᱟ ᱯᱮᱱᱤᱯᱞᱮᱱ ᱴᱚᱴᱷᱟ ᱛᱮᱭᱟᱨᱚᱜᱼᱟ᱾ ᱟᱨ ᱚᱱᱟ ᱢᱩᱫᱽᱨᱮ ᱡᱟᱦᱟᱸ ᱞᱟᱹᱭ ᱢᱟᱪᱟ ᱛᱮᱭᱟᱨᱚᱜᱼᱟ, ᱚᱱᱟ ᱜᱮᱠᱚ ᱢᱮᱛᱟᱜ ᱠᱟᱱᱟ ᱚᱥᱟᱨ ᱞᱟᱹᱭ ᱢᱟᱪᱟ ᱥᱮ ᱥᱴᱨᱮᱴ ᱴᱮᱨᱟᱥ᱾ ᱯᱩᱱᱟᱜ ᱫᱚ ᱦᱩᱭᱩᱜ ᱠᱟᱱᱟ ᱦᱮᱲ ᱟᱨ ᱥᱟᱧᱪᱟᱣ ᱛᱮ ᱥᱟᱧᱪᱟᱣᱟᱱ ᱞᱟᱹᱭ ᱢᱟᱪᱟ ᱥᱮ ᱡᱚᱯᱲᱟᱣ ᱞᱟᱹᱭ ᱢᱟᱪᱟ, erosional and depositional terrace or composite terrace᱾ ᱱᱤᱭᱟᱹ ᱫᱚ ᱚᱠᱟᱴᱟᱜ ᱠᱚ ᱢᱮᱛᱟᱜ ᱠᱟᱱᱟ? ᱦᱟᱲᱟᱢ ᱵᱤᱫᱟᱹᱞ ᱨᱮ ᱱᱟᱹᱭ ᱟᱹᱰᱤ ᱡᱳᱨᱛᱮ ᱥᱟᱧᱪᱟᱣ ᱠᱟᱹᱢᱤ ᱠᱟᱠᱷᱟᱱᱟᱜ ᱛᱮ ᱱᱟᱹᱭ ᱨᱮᱱᱟᱜ ᱠᱷᱟᱹᱫᱽ ᱫᱚ ᱪᱤᱠᱟᱹᱜᱼᱟ? ᱯᱮᱨᱮᱡ ᱟᱛᱟᱨᱚᱜᱼᱟ᱾ ᱩᱱ ᱡᱚᱠᱷᱚᱡ ᱱᱟᱹᱭ ᱫᱚ ᱡᱩᱫᱤ ᱡᱩᱣᱟᱹᱱ ᱨᱩᱣᱟᱹᱲ ᱞᱮᱱᱠᱷᱟᱡ ᱥᱮ ᱡᱩᱣᱟᱹᱱ ᱟᱛᱟᱨ ᱞᱮᱱᱠᱷᱟᱡ, ᱥᱟᱧᱪᱟᱣ ᱟᱠᱟᱱ ᱱᱟᱹᱭ ᱠᱷᱟᱹᱫᱽ ᱢᱩᱫᱽᱨᱮ ᱦᱮᱲ ᱠᱟᱠᱟᱱᱟᱜ ᱛᱮ ᱱᱟᱣᱟ ᱛᱮ ᱡᱟᱦᱟᱸ ᱥᱚᱝᱜᱟᱭ ᱩᱯᱮᱞᱟ ᱥᱮ ᱡᱟᱦᱟᱸ ᱱᱟᱹᱭ ᱢᱟᱪᱟ ᱩᱯᱮᱞᱚᱜᱼᱟ, ᱚᱱᱟᱜᱮ ᱦᱮᱲ ᱟᱨ ᱥᱟᱧᱪᱟᱣᱟᱱ ᱱᱟᱹᱭ ᱢᱟᱪᱟ ᱥᱮ ᱡᱚᱯᱲᱟᱣ ᱱᱟᱹᱭ ᱢᱟᱪᱟ ᱠᱚ ᱢᱮᱛᱟᱜ ᱠᱟᱱᱟ᱾ ᱛᱟᱨᱯᱚᱨᱮ ᱨᱮᱱᱟᱜ ᱯᱚᱭᱮᱱᱴ ᱫᱚ ᱦᱩᱭᱩᱜ ᱠᱟᱱᱟ ᱞᱚᱫᱚᱢ ᱱᱟᱹᱭ ᱢᱟᱪᱟ, ᱮᱞᱩᱵᱷᱤᱭᱟᱞ ᱴᱮᱨᱟᱥ᱾ ᱡᱚᱠᱷᱚᱱ ᱱᱟᱹᱭ ᱢᱟᱪᱟ ᱨᱮ ᱟᱹᱰᱤ ᱜᱟᱱ, ᱟᱹᱰᱤ ᱫᱤᱱ ᱞᱚᱫᱚᱢ ᱛᱮ ᱡᱟᱦᱟᱸ ᱢᱟᱪᱟ ᱩᱯᱮᱞᱚᱜᱼᱟ, ᱢᱟᱱᱮ ᱟᱹᱰᱤ ᱡᱳᱨ ᱞᱚᱫᱚᱢ ᱛᱟᱦᱮᱸ ᱞᱮᱱᱠᱷᱟᱱ ᱥᱮ ᱞᱚᱫᱚᱢ ᱛᱟᱦᱮᱱ ᱠᱟᱠᱷᱟᱱᱟᱜ ᱛᱮ ᱡᱟᱦᱟᱸ ᱱᱟᱹᱭ ᱢᱟᱪᱟ ᱛᱮᱭᱟᱨᱚᱜᱼᱟ, ᱚᱱᱟᱜᱮ ᱞᱚᱫᱚᱢ ᱱᱟᱹᱭ ᱢᱟᱪᱟ ᱠᱚ ᱢᱮᱛᱟᱜᱼᱟ᱾ ᱛᱩᱨᱩᱭᱟᱜ ᱫᱚ ᱦᱩᱭᱩᱜ ᱠᱟᱱᱟ ᱫᱷᱤᱨᱤ ᱟᱴᱮᱫ ᱱᱟᱹᱭ ᱢᱟᱪᱟ, ᱵᱮᱰᱨᱚᱠ ᱥᱮ ᱵᱮᱰᱨᱚᱠ ᱴᱮᱨᱟᱥ᱾ ᱡᱟᱦᱟᱸ ᱢᱟᱪᱟ ᱥᱮ ᱡᱟᱦᱟᱸ ᱱᱟᱹᱭ ᱢᱟᱪᱟ ᱞᱚᱫᱚᱢ ᱵᱟᱫ ᱠᱟᱛᱮ ᱫᱷᱤᱨᱤ ᱛᱮ ᱛᱮᱭᱟᱨ ᱞᱮᱱᱠᱷᱟᱡ, ᱚᱱᱟ ᱫᱚ ᱵᱮᱰᱨᱚᱠ ᱴᱮᱨᱟᱥ ᱥᱮ ᱫᱷᱤᱨᱤ ᱯᱟᱥᱱᱟᱣ ᱥᱮ ᱫᱷᱤᱨᱤ ᱟᱴᱮᱫ ᱱᱟᱹᱭ ᱢᱟᱪᱟ ᱠᱚ ᱢᱮᱛᱟᱜᱼᱟ᱾ ᱮᱭᱟᱭᱟᱜ ᱫᱚ ᱦᱩᱭᱩᱜ ᱠᱟᱱᱟ ᱦᱮᱲ ᱟᱨ ᱥᱟᱧᱪᱟᱣ ᱛᱮ ᱱᱟᱹᱭ ᱢᱟᱪᱟ, ᱠᱟᱴ ᱮᱱᱰ ᱯᱷᱤᱞ ᱴᱮᱨᱟᱥ᱾ ᱡᱩᱣᱟᱹᱱ ᱨᱩᱣᱟᱹᱲ ᱠᱟᱠᱷᱟᱱᱟᱜ ᱛᱮ ᱱᱟᱹᱭ ᱫᱷᱟᱥᱱᱟ ᱨᱮ, ᱱᱟᱹᱭ ᱥᱚᱝᱜᱷᱟ ᱨᱮ ᱥᱟᱧᱪᱟᱣ ᱞᱚᱫᱚᱢ ᱟᱨ ᱱᱟᱣᱟ ᱛᱮ ᱦᱮᱲᱚᱜᱼᱟ᱾ ᱡᱟᱦᱟᱸ ᱞᱚᱫᱚᱢ ᱥᱟᱧᱪᱟᱣ ᱠᱟᱱᱟ, ᱚᱱᱟᱛᱮ ᱱᱟᱣᱟ ᱛᱮ ᱦᱮᱲ ᱮᱛᱚᱦᱚᱵᱚᱜᱼᱟ᱾ ᱱᱤᱭᱟᱹ ᱦᱮᱲ ᱠᱟᱠᱷᱟᱱᱟᱜ ᱛᱮ ᱩᱯᱮᱞᱟᱱ ᱞᱚᱫᱚᱢ ᱥᱚᱝᱜᱷᱟᱛ ᱵᱷᱤᱛ ᱨᱮ ᱥᱮ ᱦᱚᱲᱢᱚ ᱨᱮ ᱪᱤᱠᱟᱹᱜ ᱠᱟᱱᱟ? ᱡᱟᱣᱨᱟ ᱟᱛᱟᱨᱚᱜᱼᱟ᱾ ᱚᱱᱟ ᱡᱟᱣᱨᱟ ᱠᱟᱠᱷᱟᱱᱟᱜ ᱛᱮ ᱡᱟᱦᱟᱸ ᱱᱟᱹᱭ ᱢᱟᱪᱟ ᱛᱮᱭᱟᱨᱚᱜᱼᱟ, ᱚᱱᱟᱜᱮ ᱥᱟᱧᱪᱟᱣᱟᱱ ᱱᱟᱹᱭ ᱢᱟᱪᱟ ᱠᱚ ᱢᱮᱛᱟᱜᱼᱟ᱾ ᱟᱨ ᱱᱤᱭᱟᱹ ᱡᱮ ᱚᱱᱮ ᱥᱟᱧᱪᱟᱣ ᱟᱠᱟᱱ ᱩᱱᱤᱭᱟᱜ ᱦᱚᱲᱢᱚ ᱨᱮ ᱥᱮ ᱫᱮᱭᱟ ᱨᱮ, ᱚᱱᱟ ᱱᱟᱹᱭ ᱢᱟᱪᱟ ᱨᱮᱱᱟᱜ ᱞᱟᱛᱟᱨ ᱦᱤᱥᱟᱹ ᱨᱮ ᱟᱵᱟᱨ ᱱᱟᱹᱭ ᱦᱮᱲ ᱫᱟᱨᱟᱭ ᱛᱮ ᱦᱮᱲᱟᱱ ᱱᱟᱹᱭ ᱢᱟᱪᱟ ᱛᱮᱭᱟᱨ ᱞᱮᱱᱠᱷᱟᱱ, ᱛᱚᱠᱷᱚᱱ ᱚᱱᱟ ᱫᱚ ᱦᱮᱲᱟᱱ ᱛᱮ ᱱᱟᱹᱭ ᱢᱟᱪᱟ ᱠᱚ ᱢᱮᱛᱟᱜᱼᱟ᱾ ᱛᱟᱨᱯᱚᱨᱮ ᱨᱮᱱᱟᱜ ᱯᱚᱭᱮᱱᱴ ᱫᱚᱵᱚᱱ ᱧᱮᱞ ᱮᱫᱟ ᱪᱮ ᱜᱮᱫ ᱟᱠᱟᱱ ᱱᱟᱹᱭ ᱢᱟᱪᱟ, ᱤᱱᱥᱟᱭᱤᱥᱰ ᱢᱤᱭᱮᱱᱰᱟᱨ᱾ ᱵᱤᱥᱮᱥ ᱠᱟᱭᱛᱮ ᱯᱩᱨᱟᱹᱣ ᱟᱨ ᱦᱟᱲᱟᱢ ᱵᱤᱫᱟᱹᱞ ᱨᱮ ᱱᱟᱹᱭ ᱮᱠᱟᱞ ᱟᱹᱝᱠᱩᱲ ᱵᱟᱹᱝᱠᱩᱲ ᱟᱛᱮᱭ ᱵᱚᱦᱮᱞ ᱪᱟᱞᱟᱜᱼᱟ᱾ ᱱᱤᱭᱟᱹ ᱦᱚᱨᱟ ᱨᱮ ᱡᱩᱫᱤ ᱡᱩᱣᱟᱹᱱ ᱨᱩᱣᱟᱹᱲ ᱠᱟᱠᱷᱟᱱᱟᱜ ᱛᱮ ᱥᱮ ᱡᱩᱣᱟᱹᱱ ᱨᱩᱣᱟᱹᱲ ᱞᱮᱱᱠᱷᱟᱱ, ᱚᱱᱟ ᱛᱮᱫᱚ ᱱᱟᱹᱭ ᱵᱟᱹᱝᱠᱩᱲ ᱛᱟᱞᱟᱛᱮ ᱥᱤᱫᱩᱯ ᱛᱮ ᱪᱤᱠᱟᱹᱜᱼᱟᱭ? ᱜᱮᱫ ᱵᱚᱞᱚ ᱟᱛᱟᱨᱟᱜᱼᱟ, ᱦᱟᱥᱟ ᱫᱚ ᱜᱮᱫ ᱵᱟᱹᱭᱥᱟᱹᱣ ᱤᱫᱤᱭᱟᱭ᱾ ᱟᱨ ᱩᱱ ᱚᱠᱛᱮ ᱚᱠᱟ ᱚᱠᱟ ᱥᱚᱢᱚᱭ ᱪᱚ ᱥᱮ ᱚᱠᱟ ᱚᱠᱟ ᱚᱠᱛᱮ ᱪᱚ ᱱᱟᱹᱭ ᱫᱚ ᱪᱤᱠᱟᱹᱭ ᱫᱟᱭ? ᱯᱟᱥᱮ ᱦᱮᱲ ᱠᱟᱠᱷᱟᱱᱟᱜ ᱛᱮ ᱢᱤᱫ ᱱᱟᱠᱷᱟ ᱥᱮᱫ ᱪᱤᱠᱟᱹᱜᱼᱟ? ᱯᱟᱹᱪᱷᱞᱟᱹ ᱪᱟᱞᱟᱜᱼᱟ᱾ ᱚᱱᱟᱜᱮ ᱜᱮᱫ ᱟᱱ ᱥᱮ ᱜᱮᱫ ᱟᱠᱟᱱ ᱱᱟᱹᱭ ᱠᱚ ᱢᱮᱛᱟᱜᱼᱟ᱾ ᱱᱩᱭᱟᱜ ᱥᱤᱨᱡᱟᱹᱣ ᱟᱨ ᱵᱩᱥᱟᱹᱲ ᱪᱚᱨᱤᱛ ᱞᱮᱠᱟᱛᱮ ᱱᱤᱭᱟᱹ ᱜᱮᱫ ᱟᱠᱟᱱ ᱱᱟᱹᱭ ᱵᱟᱹᱝᱠᱩᱲ ᱫᱚ ᱵᱟᱨ ᱨᱚᱠᱚᱢ ᱛᱮᱵᱚᱱ ᱦᱟᱹᱴᱤᱧ ᱮᱫᱟ᱾ ᱯᱳᱭᱞᱳ ᱦᱟᱹᱴᱤᱧ ᱫᱚ ᱦᱩᱭᱩᱜ ᱠᱟᱱᱟ ᱡᱚᱲ ᱦᱮᱞᱠᱟᱣ ᱦᱮᱲ ᱱᱟᱹᱭ ᱵᱟᱸᱠ᱾ ᱡᱩᱣᱟᱹᱱ ᱨᱩᱣᱟᱹᱲ ᱠᱟᱠᱷᱟᱱᱟᱜ ᱛᱮ ᱞᱟᱛᱟᱨ ᱦᱮᱲ ᱵᱟᱹᱲᱛᱤᱜᱼᱟ᱾ ᱟᱨ ᱚᱱᱟ ᱠᱟᱠᱷᱟᱱᱟᱜ ᱛᱮ ᱱᱟᱹᱭ ᱨᱮᱱᱟᱜ ᱵᱟᱝᱠᱩᱲ ᱢᱩᱫᱽᱨᱮ ᱥᱤᱫᱩᱯ ᱛᱮ ᱜᱮᱫ ᱵᱚᱞᱚᱜᱼᱟ᱾ ᱩᱱ ᱡᱚᱠᱷᱚᱡ ᱱᱟᱹᱭ ᱨᱮᱱᱟᱜ ᱵᱟᱱᱟᱨ ᱟᱲᱮ ᱯᱟᱹᱪᱨᱤ ᱞᱮᱠᱟ ᱥᱤᱫᱩᱯ ᱵᱷᱤᱛᱮ ᱛᱮᱭᱟᱨ ᱠᱮᱫ ᱜᱮ᱾ ᱱᱤᱭᱟᱹ ᱜᱮ ᱡᱚᱲ ᱦᱮᱞᱠᱟᱣ ᱱᱟᱹᱭ ᱵᱟᱸᱠ ᱠᱚ ᱢᱮᱛᱟᱜ ᱠᱟᱱᱟ᱾ ᱱᱤᱭᱟᱹ ᱨᱮᱫᱚ ᱱᱟᱹᱭ ᱨᱮᱱᱟᱜ ᱵᱟᱝᱠᱩᱲ ᱵᱟᱱᱟᱨ ᱱᱟᱠᱷᱟ ᱱᱟᱹᱭ ᱢᱟᱪᱟ ᱨᱮᱱᱟᱜ ᱮᱞ ᱩᱥᱩᱞ ᱟᱨ ᱫᱷᱟᱨᱥᱟᱨ ᱵᱟᱱᱟᱨ ᱜᱮ ᱥᱚᱢᱟᱱ ᱛᱟᱦᱮᱱᱟ᱾ ᱫᱚᱥᱟᱨᱟᱜ ᱪᱟᱱᱟᱪ ᱫᱚ ᱦᱩᱭᱩᱜ ᱠᱟᱱᱟ ᱵᱮᱡᱚᱲ ᱦᱮᱞᱠᱟᱣ ᱱᱟᱹᱭ ᱵᱟᱸᱠ᱾ ᱡᱚᱠᱷᱚᱱ ᱱᱟᱹᱭ ᱡᱩᱣᱟᱹᱱ ᱟᱛᱟᱨᱚᱜᱼᱟ ᱥᱮ ᱡᱩᱣᱟᱹᱱ ᱨᱩᱣᱟᱹᱲᱚᱜᱼᱟ, ᱩᱱ ᱡᱚᱠᱷᱚᱡ ᱞᱟᱛᱟᱨ ᱦᱮᱲ ᱠᱷᱚᱱ ᱯᱟᱥᱮ ᱦᱮᱲ ᱵᱟᱹᱲᱛᱤ ᱟᱛᱟᱨᱚᱜᱼᱟ᱾ ᱟᱨ ᱚᱱᱟ ᱠᱟᱠᱷᱟᱱᱟᱜ ᱛᱮ ᱱᱟᱹᱭ ᱫᱚ ᱪᱤᱠᱟᱹᱜ ᱠᱟᱱᱟ, ᱢᱤᱫ ᱥᱮᱫ ᱮ ᱯᱟᱹᱪᱷᱞᱟᱹ ᱪᱟᱞᱟᱜᱼᱟ ᱥᱮ ᱚᱪᱚᱜᱚᱜᱼᱟ᱾ ᱩᱱ ᱡᱚᱠᱷᱚᱡ ᱱᱟᱹᱭ ᱨᱮᱱᱟᱜ ᱵᱟᱸᱠ ᱫᱚ ᱥᱮ ᱵᱟᱝᱠᱩᱲ ᱫᱚ ᱵᱟᱱᱟᱨ ᱱᱟᱠᱷᱟ ᱥᱚᱢᱟᱱ ᱛᱮᱫᱚ ᱵᱟᱭ ᱜᱮᱫ ᱵᱟᱹᱭᱥᱟᱹᱣ ᱫᱟᱲᱮᱭᱟᱜᱼᱟ᱾ ᱚᱱᱟ ᱠᱟᱠᱷᱟᱱᱟᱜ ᱛᱮ ᱢᱤᱫ ᱱᱟᱠᱷᱟ ᱨᱮᱫᱚ ᱫᱷᱟᱨᱥᱟᱨ ᱵᱟᱹᱭᱥᱤ ᱰᱷᱮᱨᱚᱜᱼᱟ ᱟᱨ ᱫᱚᱥᱟᱨ ᱱᱟᱠᱷᱟ ᱨᱮᱫᱚ ᱫᱷᱟᱨᱥᱟᱨ ᱟᱛᱟᱨᱚᱜᱼᱟ᱾ ᱱᱤᱭᱟᱹ ᱜᱮ ᱵᱮᱡᱚᱲ ᱦᱮᱞᱠᱟᱣ ᱱᱟᱹᱭ ᱵᱟᱸᱠ ᱠᱚ, ᱦᱮᱲ ᱱᱟᱹᱭ ᱵᱟᱸᱠ ᱠᱚ ᱢᱮᱛᱟᱜ ᱠᱟᱱᱟ᱾ ᱱᱤᱭᱟᱹ ᱢᱩᱫᱽᱨᱮ ᱥᱮ ᱱᱤᱭᱟᱹ ᱡᱚᱠᱷᱚᱡ ᱫᱚ ᱥᱮ ᱱᱤᱭᱟᱹ ᱚᱠᱛᱮ ᱫᱚ ᱱᱟᱹᱭ ᱨᱮᱱᱟᱜ ᱵᱟᱸᱠ ᱥᱮ ᱵᱟᱝᱠᱩᱲ ᱵᱟᱱᱟᱨ ᱱᱟᱠᱷᱟ ᱨᱮᱱᱟᱜ ᱱᱟᱹᱭ ᱢᱟᱪᱟ ᱮᱞ, ᱫᱷᱟᱨᱥᱟᱨ ᱟᱨ ᱩᱥᱩᱞ ᱚᱠᱟ ᱜᱮ ᱥᱚᱢᱟᱱ ᱵᱟᱝ ᱛᱟᱦᱮᱱᱟ᱾ ᱛᱟᱨᱯᱚᱨᱮ ᱨᱮᱱᱟᱜ ᱯᱚᱭᱮᱱᱴ ᱫᱚ ᱦᱩᱭᱩᱜ ᱠᱟᱱᱟ ᱩᱴᱟᱹ ᱨᱟᱠᱟᱵ ᱫᱚᱨᱭᱟ ᱜᱷᱟᱴ ᱟᱨ ᱫᱚᱨᱭᱟ ᱢᱟᱪᱟ᱾ ᱫᱚᱨᱭᱟ ᱦᱮᱞᱠᱟᱣᱟᱜ ᱦᱮᱲ ᱠᱟᱹᱢᱤ ᱟᱨ ᱥᱟᱧᱪᱟᱣ ᱠᱟᱹᱢᱤ ᱠᱟᱠᱷᱟᱱᱟᱜ ᱛᱮ ᱵᱤᱥᱮᱥ ᱠᱟᱭᱛᱮ ᱫᱚᱨᱭᱟ ᱥᱚᱝᱜᱷᱟ ᱴᱚᱴᱷᱟ ᱨᱮ ᱯᱟᱥᱱᱟᱣᱟᱱ ᱫᱚᱨᱭᱟ ᱜᱷᱟᱴ ᱵᱩᱥᱟᱹᱲᱚᱜᱼᱟ᱾ ᱢᱮᱱᱠᱷᱟᱱ ᱚᱠᱟ ᱚᱠᱟ ᱚᱠᱛᱮ ᱪᱚ ᱥᱟᱪᱟᱨᱤᱭᱟᱹ ᱚᱡᱮᱛᱮ ᱚᱱᱟ ᱫᱚᱨᱭᱟ ᱜᱷᱟᱴ ᱪᱤᱠᱟᱹᱜᱼᱟ? ᱡᱩᱫᱤ ᱵᱷᱩᱴᱟᱹᱜ ᱨᱟᱠᱟᱵ ᱞᱮᱱᱠᱷᱟᱱ ᱥᱮ ᱞᱟᱹᱸᱫᱩᱲ ᱯᱷᱮᱰ ᱞᱮᱱᱠᱷᱟᱱ, ᱚᱱᱟ ᱫᱚᱨᱭᱟ ᱜᱷᱟᱴ ᱨᱮ ᱢᱟᱪᱟ ᱥᱮ ᱵᱮᱧᱪ ᱞᱮᱠᱟ ᱫᱚᱨᱭᱟ ᱪᱮᱛᱟᱱ ᱠᱷᱚᱱ ᱛᱷᱚᱲᱟ ᱜᱟᱱ ᱩᱥᱩᱞ ᱨᱮ ᱴᱷᱟᱶ ᱞᱮᱱᱠᱷᱟᱱ ᱥᱮ ᱫᱚᱨᱭᱟ ᱪᱮᱛᱟᱱ ᱠᱷᱚᱱ ᱚᱱᱟ ᱢᱟᱪᱟ ᱩᱥᱩᱞ 45 ᱢᱤᱴᱟᱨ ᱠᱷᱚᱡ ᱱᱟᱥᱮ ᱞᱮᱱᱠᱷᱟᱱ, ᱚᱱᱟ ᱫᱚ ᱨᱟᱭᱤᱡᱽ ᱥᱤ ᱵᱤᱪ ᱠᱚ ᱢᱮᱛᱟᱜ ᱠᱟᱱᱟ ᱥᱮ ᱵᱷᱩᱴᱟᱹᱜ ᱟᱱ ᱫᱚᱨᱭᱟ ᱜᱷᱟᱴ ᱠᱚ ᱢᱮᱛᱟᱜ ᱠᱟᱱᱟ᱾ ᱟᱨ ᱢᱟᱪᱟ ᱨᱮᱱᱟᱜ ᱩᱥᱩᱞ ᱡᱩᱫᱤ 45 ᱢᱤᱴᱟᱨ ᱠᱷᱚᱱ ᱵᱟᱹᱲᱛᱤ ᱞᱮᱱᱠᱷᱟᱱ, ᱩᱱ ᱡᱚᱠᱷᱚᱡ ᱚᱱᱟ ᱫᱚ ᱢᱚᱨᱤᱱ ᱴᱮᱨᱟᱥ ᱥᱮ ᱫᱚᱨᱭᱟ ᱢᱟᱪᱟ ᱠᱚ ᱢᱮᱛᱟᱜ ᱠᱟᱱᱟ᱾ ᱡᱮᱞᱮᱠᱟ ᱜᱨᱮᱴ ᱵᱨᱤᱴᱮᱱ ᱨᱮᱱᱟᱜ ᱠᱚᱧᱮ ᱯᱟᱪᱷᱮ ᱥᱚᱝᱜᱟᱨᱮ ᱵᱷᱩᱴᱟᱹᱜ ᱟᱱ ᱫᱚᱨᱭᱟ ᱜᱷᱟᱴ ᱟᱨ ᱥᱤᱧᱚᱛ ᱨᱮᱱᱟᱜ ᱯᱟᱪᱷᱮ ᱥᱚᱝᱜᱷᱟ ᱨᱮᱱᱟᱜ ᱠᱮᱨᱟᱞᱟ ᱫᱚᱨᱭᱟ ᱢᱟᱪᱟ ᱱᱚᱝᱠᱟᱱᱟᱜ ᱚᱛ ᱢᱩᱴᱷᱟᱹᱱ ᱧᱮᱞ ᱧᱟᱢᱚᱜᱼᱟ᱾ ᱢᱟ ᱛᱚᱵᱮ ᱯᱟᱹᱴᱷᱩᱣᱟᱹ ᱠᱚ, ᱱᱤᱛ ᱦᱟᱹᱵᱤᱡ ᱛᱮ ᱚᱠᱚᱭ ᱠᱚ ᱪᱮᱱᱮᱞ ᱵᱟᱯᱮ ᱧᱮᱞ ᱠᱟᱜ ᱛᱟᱵᱚᱱᱟ, ᱩᱱᱠᱩ ᱠᱚᱫᱚ ᱵᱚᱱ ᱥᱟᱵᱥᱠᱨᱟᱭᱤᱵ ᱢᱟ, ᱥᱮᱭᱟᱨ ᱢᱟᱵᱚᱱ, ᱞᱟᱭᱤᱠ ᱢᱟᱵᱚᱱ ᱟᱨ ᱵᱚᱱ ᱠᱚᱢᱮᱱᱴ ᱢᱟ᱾